ᱟᱪᱪᱷᱟ, ᱱᱤᱛᱚᱜ ᱟᱵᱚ ᱱᱚᱰᱮ ᱠᱟᱱᱰᱨᱟ ᱵᱤᱨ ᱜᱟᱡᱟᱲ ᱨᱮ ᱢᱮᱱᱟᱜ ᱵᱚᱱᱟ᱾ ᱱᱚᱰᱮ ᱟᱹᱰᱤᱜᱟᱱ ᱯᱟᱨᱜᱟᱱᱟ ᱵᱟᱵᱟ, ᱢᱟᱹᱡᱷᱤ ᱵᱟᱵᱟ ᱠᱚ ᱟᱨ ᱥᱟᱶᱛᱟ ᱫᱩᱞᱟᱹᱲᱤᱭᱟᱹ ᱠᱚ ᱢᱮᱱᱟᱜ ᱠᱚᱣᱟ᱾ ᱟᱫᱚ ᱱᱩᱠᱩ ᱢᱤᱫ ᱵᱟᱨ ᱠᱟᱛᱷᱟ ᱠᱩᱞᱤ ᱠᱚᱣᱟ᱾ ᱯᱟᱨᱜᱟᱱᱟ ᱵᱟᱵᱟ, ᱡᱚᱦᱟᱨ᱾ ᱡᱚᱦᱟᱨ᱾ ᱟᱪᱪᱷᱟ, ᱢᱟᱥᱮ ᱛᱮᱦᱮᱧ ᱢᱟ ᱟᱹᱰᱤ ᱫᱚᱞ ᱵᱚᱞ ᱠᱟᱛᱮ ᱯᱮ ᱪᱟᱞᱟᱜ ᱠᱟᱱᱟ, ᱨᱟᱸᱜᱟᱣᱱᱟ ᱯᱮ ᱧᱮᱞᱚᱜ ᱠᱟᱱ ᱫᱚ, ᱢᱟᱥᱮ ᱚᱠᱟ ᱯᱮ ᱥᱮᱱᱚᱜ ᱠᱟᱱᱟ? ᱱᱤᱛᱚᱝ ᱟᱞᱮ ᱫᱚ ᱚᱱᱠᱟ ᱫᱚᱞ ᱵᱚᱞ ᱥᱟᱡᱟᱣ ᱥᱟᱯᱲᱟᱣ ᱡᱟᱦᱟᱸ ᱦᱟᱹᱛᱤᱭᱟᱹᱨ ᱠᱚ ᱥᱟᱯᱟᱵ ᱠᱟᱛᱮ ᱞᱮ ᱥᱮᱱᱚᱜ ᱠᱟᱱᱟ ᱞᱩᱜᱩ ᱵᱩᱨᱩ᱾ ᱟᱫᱚ ᱞᱩᱜᱩ ᱵᱩᱨᱩ ᱫᱚ ᱪᱮᱫ ᱠᱷᱟᱹᱛᱤᱨ ᱱᱟᱜ ᱥᱮᱱᱚᱜ ᱠᱟᱱᱟ? ᱞᱩᱜᱩ ᱵᱩᱨᱩ ᱡᱟᱦᱟᱸ ᱚᱱᱟ ᱯᱟᱣᱟᱨ ᱯᱞᱟᱱᱴ ᱵᱮᱱᱟᱜ ᱠᱟᱱᱟ ᱪᱮ, ᱚᱱᱟ ᱵᱤᱨᱳᱫᱷ ᱞᱮ ᱪᱟᱞᱟᱜ ᱠᱟᱱᱟ᱾ ᱟᱪᱪᱷᱟ, ᱮᱱᱠᱷᱟᱱ ᱟᱯᱮ ᱱᱤᱛᱚᱜ ᱱᱚᱣᱟ ᱫᱚᱞ ᱵᱚᱞ ᱛᱤᱱᱟᱹᱜ ᱥᱟᱸᱜᱮ ᱜᱮ ᱢᱮᱱᱟᱜ, ᱟᱹᱰᱤ ᱥᱟᱸᱜᱮ ᱟᱯᱮ, ᱦᱮᱸ ᱥᱮ? ᱟᱹᱰᱤ ᱞᱮ ᱥᱟᱸᱜᱮᱭᱟ᱾ ᱟᱨ ᱱᱚᱣᱟ ᱠᱷᱚᱱ ᱢᱟᱲᱟᱝ ᱨᱮ ᱟᱨᱦᱚᱸ ᱞᱟᱦᱟ ᱨᱮ ᱜᱟᱹᱰᱤ ᱢᱮᱱᱟᱜ ᱟᱠᱟᱣᱱᱟ, 10-15ᱴᱤ ᱜᱟᱹᱰᱤ ᱢᱮᱱᱟᱜ ᱟᱠᱟᱣᱱᱟ᱾ ᱛᱮᱦᱮᱧ ᱱᱚᱣᱟ ᱡᱟᱦᱟᱸ ᱠᱩᱪᱩᱱ ᱫᱤᱥᱚᱢ, ᱫᱷᱟᱲ ᱫᱤᱥᱚᱢ, ᱯᱟᱛᱠᱚᱢ, ᱵᱟᱨᱦᱟ ᱡᱮᱛᱮ ᱞᱮ ᱥᱟᱡᱟᱣ ᱥᱟᱯᱲᱟᱣ ᱱᱚᱝᱠᱟ ᱞᱮ ᱥᱮᱱᱚᱜ ᱠᱟᱱᱟ ᱦᱟᱹᱛᱤᱭᱟᱹᱨ ᱠᱚ ᱤᱫᱤ ᱠᱟᱛᱮ᱾ ᱟᱨ ᱛᱮᱦᱮᱧ ᱚᱱᱟ ᱯᱟᱣᱟᱨ ᱯᱞᱟᱱᱴ ᱞᱮ ᱵᱤᱨᱳᱫᱷ ᱞᱟᱹᱜᱤᱫ᱾ ᱨᱟᱸᱜᱟᱣᱱᱟ ᱯᱨᱚᱫᱚᱨᱥᱚᱱ ᱛᱮ ᱥᱚᱨᱠᱟᱨ ᱵᱟᱭ ᱵᱟᱛᱟᱣᱟ, ᱮᱱᱠᱷᱟᱱ ᱟᱜᱟᱢ ᱞᱟᱹᱜᱤᱫ ᱪᱮᱫ ᱯᱟᱹᱣᱲᱤ ᱯᱮ ᱞᱟᱦᱟᱭᱟ? ᱚᱱᱟ ᱞᱟᱹᱜᱤᱫ ᱛᱮᱫᱚ ᱡᱟᱦᱟᱸ ᱛᱤᱱᱟᱹᱜ ᱱᱤᱛᱚᱜ ᱨᱟᱡᱽ ᱥᱚᱨᱠᱟᱨ ᱨᱮᱱ ᱦᱚᱲ ᱠᱚ ᱢᱮᱱᱟᱜ ᱠᱚᱣᱟ, ᱩᱱᱠᱩ ᱠᱚ ᱥᱟᱞᱟᱜ ᱠᱟᱜᱚᱡᱽ ᱯᱚᱛᱚᱨ ᱛᱮ ᱯᱟᱹᱨᱤ ᱞᱮ ᱞᱟᱹᱲᱦᱟᱹᱭᱟ᱾ ᱟᱪᱪᱷᱟ, ᱟᱪᱪᱷᱟ᱾ ᱡᱩᱫᱤ ᱚᱱᱟ ᱠᱟᱜᱚᱡᱽ ᱯᱚᱛᱚᱨ ᱠᱟᱛᱷᱟ ᱦᱚᱸ ᱟᱠᱚ ᱵᱟᱝᱠᱚ ᱢᱟᱱᱟᱣ ᱵᱟᱛᱟᱣᱟ, ᱤᱱᱟᱹ ᱠᱷᱟᱱ ᱟᱞᱮ ᱛᱮᱦᱮᱧ CM ᱟᱜ ᱚᱲᱟᱜ ᱦᱚᱸᱞᱮ ᱜᱷᱮᱨᱟᱣᱟ᱾ ᱱᱚᱣᱟ ᱫᱷᱟᱹᱵᱤᱡ ᱟᱞᱮᱭᱟᱜ ᱱᱤᱛᱚᱜ ᱨᱟᱹᱜᱤ ᱨᱟᱠᱟᱵ ᱟᱠᱟᱱ ᱛᱟᱞᱮᱭᱟ᱾ ᱟᱨ ᱱᱚᱣᱟ ᱡᱟᱵ ᱛᱟᱵ ᱠᱤ ᱛᱮᱦᱮᱧ ᱞᱩᱜᱩᱵᱩᱨᱩ ᱨᱮᱱᱟᱜ ᱱᱚᱣᱟ ᱡᱟᱦᱟᱸ ᱯᱟᱣᱟᱨ ᱯᱞᱟᱱᱴ ᱨᱮᱱᱟᱜ ᱠᱟᱛᱷᱟ ᱨᱟᱠᱟᱵ ᱟᱠᱟᱱᱟ, ᱱᱚᱣᱟ ᱠᱟᱛᱷᱟ ᱡᱩᱫᱤ ᱵᱟᱯᱚᱥ ᱵᱟᱭ ᱦᱟᱛᱟᱣ ᱟᱠᱟᱫ ᱫᱷᱟᱹᱵᱤᱡ, ᱩᱱ ᱫᱷᱟᱹᱵᱤᱡ ᱱᱚᱣᱟ ᱞᱟᱹᱲᱦᱟᱹᱭ ᱛᱟᱦᱮᱸ ᱟᱠᱟᱱ ᱛᱟᱦᱮᱱ ᱛᱟᱞᱮᱭᱟ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ ᱢᱟᱹᱡᱷᱤ ᱵᱟᱵᱟ᱾